ᱧᱮᱞ ᱫᱟᱲᱮᱭᱟᱜᱼᱟ ᱯᱮ, ᱥᱚᱦᱟᱜᱤ ᱱᱟᱦᱟᱜ ᱛᱤᱱᱟᱹᱜ ᱵᱚᱰᱤᱜᱟᱨᱰ ᱵᱷᱮᱡᱟ ᱟᱠᱟᱫ ᱠᱚᱣᱟᱭ ᱤᱧ ᱥᱟᱶᱛᱮ᱾ ᱵᱟᱯ ᱨᱮ, ᱛᱩᱨᱩᱭ ᱞᱳᱠ᱾ ᱱᱩᱠᱩ ᱢᱮᱛᱟ ᱠᱮᱫ ᱠᱚᱣᱟᱧ, "ᱥᱟᱵ ᱵᱟᱲᱟᱜ ᱯᱮ", ᱢᱤᱫᱴᱤᱡ ᱠᱩᱲᱤ ᱜᱮ ᱯᱟᱸᱡᱟᱭᱮ ᱠᱟᱱᱟ ᱠᱚ, ᱵᱟᱠᱚ ᱥᱟᱵ ᱫᱟᱲᱮᱭᱟᱭ ᱠᱟᱱᱟ᱾ ᱦᱟᱹᱱᱤ, ᱦᱟᱹᱱᱤ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱱᱟᱣᱟ ᱵᱞᱚᱜ ᱛᱮ᱾ ᱟᱥᱟᱭᱮᱫ ᱱᱟ ᱵᱮᱥ ᱨᱮᱜᱮ ᱛᱟᱦᱮᱸ ᱠᱚᱜᱼᱟ ᱯᱮ᱾ ᱟᱨ ᱤᱧ ᱥᱟᱡ ᱥᱟᱯᱲᱟᱣ ᱟᱠᱟᱱᱟᱹᱧ᱾ ᱩᱱᱤ ᱫᱚ ᱮᱱᱟᱝ ᱠᱷᱚᱱ ᱜᱮ ᱢᱚᱱᱮ ᱟᱹᱲᱤᱥ ᱨᱮᱜᱮ ᱢᱮᱱᱟᱭᱟ ᱡᱮ ᱱᱮᱛᱟᱨ ᱫᱤᱱ ᱫᱚ ᱠᱷᱟᱹᱞᱤ ᱵᱤᱴᱤ ᱡᱚᱠᱷᱚᱱ ᱠᱷᱚᱱ ᱦᱩᱭ ᱟᱠᱟᱱᱟ, ᱟᱢ ᱫᱚ ᱠᱷᱟᱹᱞᱤ ᱫᱟᱬᱟᱱ ᱨᱮᱜᱮ ᱢᱮᱱᱟᱜ ᱢᱮᱭᱟ᱾ ᱟᱨ ᱱᱩᱭ ᱢᱟ ᱵᱟᱭ ᱪᱟᱞᱟᱣ ᱫᱟᱲᱮᱭᱟᱜ ᱠᱟᱱᱟᱭ᱾ ᱟᱨ ᱢᱤᱫ ᱦᱚᱲ ᱛᱚ ᱢᱤᱫ ᱦᱚᱲ ᱮᱴᱮᱱ ᱦᱩᱭᱩᱜᱼᱟ, ᱚᱱᱟ ᱠᱷᱟᱹᱛᱤᱨ ᱛᱮ ᱤᱧ ᱜᱮ ᱥᱟᱠᱨᱤᱯᱷᱟᱭᱤᱥ ᱟᱹᱧ᱾ ᱟᱹᱰᱤ ᱤᱪᱪᱷᱟ ᱵᱟᱝ ᱛᱟᱦᱮᱱ ᱛᱩᱞᱩᱡ ᱦᱚᱸ ᱪᱟᱞᱟᱜ ᱠᱟᱱ ᱜᱤᱭᱟᱹᱧ᱾ ᱢᱟᱱᱮ ᱩᱱᱤ ᱵᱟᱝ ᱪᱟᱞᱟᱣ ᱞᱮᱠᱷᱟᱱ ᱚᱱᱟ ᱯᱨᱳᱜᱨᱟᱢ ᱜᱮ ᱵᱟᱝ ᱦᱩᱭᱩᱜᱼᱟ, ᱱᱚᱝᱠᱟ ᱞᱟᱹᱭᱮᱜᱼᱟᱭ ᱱᱟ? ᱮ ᱵᱟᱵᱟ, ᱥᱮᱱᱴᱟᱨ ᱦᱚᱲ ᱠᱟᱹᱱᱟᱹᱧ᱾ ᱟᱡ ᱵᱟᱝᱠᱷᱟᱱ ᱯᱨᱳᱜᱨᱟᱢ ᱜᱮ ᱫᱷᱩᱞᱟᱹᱴ ᱜᱮ ᱵᱚᱱᱫᱚᱜᱼᱟ᱾ ᱟᱫᱚ ᱱᱤᱛᱚᱜ ᱧᱮᱞᱮᱜᱼᱟ ᱯᱮ ᱛᱚ, ᱥᱟᱡ ᱥᱟᱯᱲᱟᱣ ᱠᱟᱛᱮ ᱪᱟᱞᱟᱜ ᱠᱟᱱᱟ ᱯᱩᱨᱟᱹ ᱮᱠᱫᱚᱢ᱾ ᱦᱳᱭ, ᱛᱷᱟᱢᱵᱱᱮᱞ ᱟᱨ ᱴᱟᱭᱴᱮᱞ ᱠᱚ ᱧᱮᱞ ᱠᱟᱛᱮ ᱵᱟᱲᱟᱭ ᱫᱟ ᱠᱟᱱ ᱟᱨ ᱢᱤᱫᱴᱟᱝ ᱤᱧ ᱥᱟᱶ ᱡᱚᱠᱷᱚᱱ ᱪᱟᱞᱟᱜ ᱛᱟᱦᱮᱸᱫ, ᱛᱚᱠᱷᱚᱱ ᱩᱱᱤ ᱚᱯᱷᱤᱥ ᱵᱟᱞᱟ ᱡᱮ ᱫᱚᱛᱚ ᱠᱚ, ᱚᱯᱷᱤᱥ ᱵᱟᱞᱟ ᱯᱮᱱᱴ, ᱚᱱᱟ ᱠᱚᱜᱮ ᱪᱟᱞᱟᱜ ᱠᱟᱱ ᱛᱟᱦᱮᱱᱟ᱾ ᱟᱨ ᱱᱤᱛᱚᱜ ᱪᱟᱞᱟᱜ ᱠᱟᱱᱟ ᱛᱚ ᱯᱩᱨᱟᱹ ᱮᱠᱫᱚᱢ ᱥᱯᱨᱮ ᱯᱷᱨᱮ ᱠᱚ ᱞᱟᱜᱟᱣ ᱠᱟᱛᱮ ᱯᱩᱨᱟᱹ ᱜᱮᱴᱟᱯ ᱧᱮᱞ ᱛᱟᱭ ᱯᱩᱨᱟᱹ ᱟᱭᱨᱚᱱ ᱠᱟᱛᱮ ᱚᱯᱷᱤᱥ ᱠᱷᱚᱱ ᱦᱮᱡ ᱠᱟᱛᱮ ᱜᱮ ᱯᱩᱨᱟᱹ ᱵᱟᱝ, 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 ᱟᱭᱨᱚᱱ ᱠᱮᱜᱼᱟᱭ᱾ ᱥᱴᱮᱴᱢᱮᱱᱴ ᱯᱷᱚᱨᱚᱠ ᱵᱩᱡᱷᱟᱹᱣ ᱫᱚᱨᱠᱟᱨ᱾ ᱢᱟᱲᱟᱝ ᱫᱚ ᱤᱧ ᱚᱱᱠᱟ ᱜᱮ ᱱᱚᱨᱢᱟᱞ ᱦᱚᱨᱚᱜᱮᱫ ᱛᱟᱦᱮᱱᱤᱧ᱾ ᱩᱱᱤ ᱜᱮ ᱞᱟᱹᱭ ᱠᱮᱜᱼᱟᱭ, "ᱚᱱᱠᱟ ᱫᱚ ᱟᱞᱚᱢ ᱛᱟᱦᱮᱱᱟ, ᱠᱟᱹᱴᱤᱡ ᱪᱩᱞᱩᱝ ᱥᱟᱡ ᱥᱟᱯᱲᱟᱣ ᱠᱟᱛᱮ ᱛᱟᱦᱮᱱ ᱢᱮ᱾" ᱟᱨ ᱱᱮᱛᱟᱨ ᱫᱚ ᱥᱟᱡ ᱥᱟᱯᱲᱟᱣ ᱪᱟᱞᱟᱣ ᱞᱮᱱᱠᱷᱟᱱ ᱯᱨᱚᱵᱞᱮᱢ ᱛᱟᱭ᱾ ᱟᱡᱟ, ᱟᱡᱟ, ᱛᱩ ᱵᱷᱤ ᱵᱷᱤᱰᱤᱭᱳ ᱢᱮ ᱟᱡᱟ᱾ ᱱᱩᱭ ᱫᱚ ᱟᱞᱮ ᱢᱟᱹᱞᱤᱠ ᱦᱟᱲᱟᱢ ᱜᱤᱫᱽᱨᱟᱹ᱾ ᱦᱮᱸ, ᱥᱮᱬᱟᱭ᱾ ᱦᱟᱭ ᱵᱚᱞᱚ, ᱦᱟᱭ᱾ ᱦᱟᱭ᱾ ऊपर। हाँ। ऊपर क्यों? पूरे वो क्या एंटीना के घर में उधर। ओहो हो। आज गया नहीं क्रिकेट? टायर्ड लग रहा है आज। टायर्ड, स्लिम हो गया है बहुत खेल खेल के। चलो, ठीक है। ठीक है। ᱛᱚ ᱦᱳᱭ, ᱱᱚᱝᱠᱟ ᱜᱮ ᱱᱟᱦᱟᱜ ᱩᱱᱤ ᱥᱟᱞᱟᱜ ᱨᱚᱯᱚᱲ ᱠᱮᱜᱼᱟ ᱞᱮ ᱟᱨ ᱱᱤᱛᱚᱜ ᱠᱟᱹᱴᱤᱡ ᱪᱩᱞᱩᱝ ᱱᱟᱦᱟᱜ ᱚᱰᱚᱠᱚᱜ ᱞᱟᱹᱜᱤᱫ ᱤᱧ᱾ ᱟᱨ ᱤᱧ ᱫᱚ ᱵᱟᱝᱟ, ᱥᱟᱶᱛᱮ ᱟᱨᱦᱚᱸ ᱟᱹᱰᱤ ᱜᱟᱱ ᱢᱮᱱᱟᱜ ᱠᱚᱣᱟ ᱤᱧ ᱨᱮᱱ ᱜᱮᱝ, ᱵᱚᱰᱤᱜᱟᱨᱰ ᱡᱚᱛᱚ ᱵᱷᱮᱡᱟᱭᱮᱫ ᱠᱚᱣᱟᱭ᱾ ᱮᱠᱞᱟ ᱫᱚ ᱚᱠᱟᱨᱮ ᱵᱟᱭ ᱟᱲᱟᱜᱤᱧ ᱠᱟᱱᱟ, ᱠᱷᱟᱹᱞᱤ ᱫᱮᱠᱷᱟᱭᱮᱫᱼᱟ ᱯᱮ ᱥᱮ ᱱᱟ᱾ ᱠᱤᱱᱛᱩ ᱮᱠᱞᱟ ᱫᱚ ᱵᱟᱨᱭᱟ ᱨᱤᱥᱠ ᱞᱮᱱᱮ ᱠᱟ ᱱᱟᱦᱤ᱾ ᱢᱤᱫᱴᱟᱝ ᱤᱨᱤᱞ ᱠᱚᱲᱟ, ᱯᱮ ᱦᱚᱲ ᱵᱷᱮᱡᱟᱭᱮᱫ ᱠᱚᱣᱟᱹᱧ᱾ ᱫᱟᱫᱟ ᱪᱮᱛᱟᱱ ᱨᱮ, ᱢᱟᱢᱟ ᱪᱮᱛᱟᱱ ᱨᱮ ᱱᱚᱡᱚᱨ ᱫᱚᱦᱚᱭ᱾ ᱦᱮᱸ᱾ ᱱᱟ᱾ ᱤᱧ ᱵᱟᱰᱟᱭ ᱤᱧ ᱛᱚ ᱪᱤᱠᱤᱱ ᱡᱚᱜᱟᱲ ᱵᱤᱱ᱾ ᱟᱨ ᱢᱤᱫᱴᱮᱱ, ᱦᱟᱯᱮ, ᱦᱟᱯᱮ, ᱟᱨ ᱢᱤᱫᱴᱮᱱ ᱡᱤᱱᱤᱥ ᱥᱮ, ᱵᱞᱚᱜ ᱵᱮᱱᱟᱣ ᱯᱚᱨᱮ ᱢᱤᱫᱴᱮᱱ ᱡᱤᱱᱤᱥ ᱵᱮᱥ ᱟᱠᱟᱱᱟ, ᱡᱷᱚᱛᱚ ᱦᱚᱲ ᱵᱟᱲᱟᱭ ᱜᱮᱭᱟ ᱠᱚ ᱱᱩᱭ ᱵᱟᱹᱦᱩ ᱫᱚ ᱢᱮᱱᱟᱭ ᱜᱮᱭᱟ᱾ ᱦᱳᱭ, ᱱᱚᱣᱟ ᱫᱚ ᱚᱵᱚᱥᱥᱳᱭ ᱯᱨᱟᱭ ᱛᱚ ᱟᱹᱰᱤ ᱜᱟᱱ ᱡᱟᱭᱜᱟ ᱨᱮ ᱪᱟᱞᱟᱜ ᱜᱮ᱾ ᱡᱟᱦᱟᱸᱭ ᱜᱮ, "ᱫᱤᱫᱤ ᱵᱟᱹᱪᱩᱭᱟ, ᱫᱤᱫᱤ ᱫᱚ ᱵᱟᱭ ᱦᱮᱡ ᱟᱠᱟᱱᱟ?" ᱤᱧ ᱜᱮ ᱯᱟᱱᱛᱮᱭᱟ᱾ ᱦᱤᱞᱤ ᱫᱚ ᱵᱟᱭ ᱦᱮᱡ ᱟᱠᱟᱱᱟᱭ? ᱵᱟᱥ, ᱛᱚ ᱢᱮᱨᱤᱰ ᱵᱟᱞᱟ ᱯᱩᱨᱟᱹ ᱥᱟᱨᱴᱤᱯᱷᱟᱭᱤᱰ᱾ ᱱᱚᱣᱟ ᱢᱤᱫᱴᱟᱝ ᱵᱮᱥᱴ ᱯᱚᱭᱮᱱᱴ᱾ ᱛᱚ ᱦᱳᱭ, ᱟᱫᱚ ᱵᱟᱵᱚᱱ ᱵᱤᱞᱚᱢᱟ, ᱚᱞᱨᱮᱰᱤ ᱤᱧ ᱰᱮᱨᱤ ᱦᱩᱭ ᱪᱟᱵᱟ ᱟᱠᱟᱱᱟᱹᱧ᱾ ᱟᱨ ᱠᱟᱹᱴᱤᱡ ᱪᱩᱞᱩᱝ ᱪᱟᱞᱟᱣ ᱞᱮᱜᱮ ᱞᱮ, ᱠᱟᱹᱴᱤᱡ ᱪᱩᱞᱩᱝ ᱞᱟᱦᱟ ᱨᱮᱜᱮ ᱪᱟᱞᱟᱣ ᱠᱟᱛᱮ ᱞᱚᱜᱚᱱ ᱜᱮ ᱦᱤᱡᱩᱜ ᱦᱩᱭᱩᱜᱼᱟ, ᱤᱧ ᱨᱮᱭᱟᱲ ᱨᱮ ᱵᱟᱝ ᱛᱟᱦᱮᱱᱟᱹᱧ᱾ ᱦᱳᱭ᱾ ᱢᱟᱲᱟᱝ ᱫᱷᱟᱣ ᱢᱤᱫᱴᱤᱡ ᱪᱟᱞᱟᱣ ᱞᱮᱱᱟᱞᱮ, ᱧᱮᱞ ᱟᱠᱟᱫ ᱯᱮ ᱥᱮ ᱵᱟᱝᱟ, 26 ᱡᱟᱱᱩᱣᱟᱨᱤ ᱨᱮ, ᱚᱱᱟᱨᱮ ᱵᱷᱟᱹᱜᱽᱱᱟᱹᱧ ᱠᱚᱲᱟ ᱨᱩᱣᱟᱹ ᱦᱚᱪᱚ ᱠᱟᱫᱤᱧ᱾ ᱟᱵᱟᱨ ᱛᱮᱦᱮᱧ ᱤᱫᱤᱭᱮ ᱠᱟᱱᱟᱭ᱾ ᱛᱮᱦᱮᱧ ᱤᱫᱤᱭᱮ ᱠᱟᱱᱟᱭ᱾ ᱢᱟᱱᱮ ᱩᱱ ᱦᱤᱞᱳᱜ ᱫᱚ ᱨᱩᱣᱟᱹ ᱠᱟᱛᱮ ᱟᱹᱜᱩ ᱠᱟᱛᱮ ᱛᱮᱦᱮᱧ ᱫᱚ ᱨᱩᱣᱟᱹ ᱵᱮᱥ ᱞᱟᱹᱜᱤᱫ ᱤᱫᱤᱭᱮ ᱠᱟᱱᱟᱭ᱾ ᱰᱟᱠᱛᱟᱨ ᱯᱟᱨᱟ᱾ ᱴᱷᱤᱠ ᱪᱚᱞᱚ, ᱜᱮᱭᱟ᱾ ᱴᱷᱤᱠ ᱜᱮᱭᱟ᱾ ᱧᱮᱞ ᱫᱟᱲᱮᱭᱟᱜ ᱯᱮ, ᱥᱚᱦᱟᱜᱤ ᱱᱟᱜ ᱛᱤᱱᱟᱹᱜ ᱵᱚᱰᱤᱜᱟᱨᱰ ᱵᱷᱮᱡᱟ ᱟᱠᱟᱫ ᱠᱚᱣᱟᱭ ᱤᱧ ᱥᱟᱶᱛᱮ᱾ ᱛᱤᱱᱟᱹᱜ? ᱯᱮᱭᱟ, ᱯᱮᱭᱟ, ᱤ ᱵᱟᱯ ᱨᱮ, ᱛᱩᱨᱩᱭ ᱞᱳᱠ᱾ ᱦᱳᱭ, ᱥᱟᱶ ᱛᱮᱜᱮ ᱦᱮᱡ ᱟᱠᱟᱱᱟᱞᱮ ᱱᱟᱦᱟᱜ, ᱡᱚᱛᱚ ᱦᱚᱲ ᱛᱮᱜᱮ᱾ ᱟᱨ ᱠᱚᱢᱮᱰᱤ ᱛᱚ ᱡᱟᱹᱥᱛᱤ ᱜᱮ, ᱮᱠᱪᱩᱭᱮᱞᱤ ᱞᱟᱦᱟ ᱨᱮᱜᱮ ᱥᱮᱴᱮᱨ ᱟᱠᱟᱱᱟ ᱵᱚᱱ᱾ ᱞᱟᱦᱟ ᱨᱮᱜᱮ ᱥᱮᱴᱮᱨ ᱟᱠᱟᱱᱟᱞᱮ ᱱᱟᱦᱟᱜ, ᱫᱮᱠᱷᱤ ᱛᱤᱱᱟᱹᱜ ᱛᱟᱢᱥᱟᱜ ᱠᱟᱱᱟ᱾ ᱞᱟᱦᱟ ᱫᱷᱟᱣ ᱢᱟ ᱦᱮᱡ ᱞᱮᱱᱟᱞᱮ, ᱛᱚ ᱠᱟᱹᱴᱤᱡ ᱪᱩᱞᱩᱝ ᱵᱮᱥ ᱜᱮ ᱦᱚᱲ ᱞᱮᱱᱟ ᱠᱚ᱾ ᱱᱤᱭᱟᱹ ᱡᱚᱠᱷᱟ ᱱᱟᱦᱟᱜ ᱛᱤᱱᱟᱹᱜ ᱦᱚᱲᱚᱜ ᱠᱟᱱᱟ ᱠᱚ ᱱᱟᱦᱟᱜ, ᱦᱮᱡ ᱞᱮᱠᱷᱟᱱ ᱱᱟᱦᱟᱜ ᱫᱮᱠᱷᱟᱣ ᱟᱯᱮᱧ ᱱᱟᱦᱟᱜ ᱠᱟᱹᱴᱤᱡ ᱠᱟᱹᱴᱤᱡ᱾ ᱟᱨ ᱢᱟᱨᱠᱮᱴ ᱠᱚᱦᱚᱸ ᱵᱟᱹᱭᱥᱟᱹ ᱵᱟᱹᱭᱥᱟᱹ ᱟᱠᱟᱱᱟ, ᱫᱚᱠᱟᱱ ᱵᱟᱡᱟᱨ ᱠᱚ᱾ ᱪᱚᱱᱫᱚᱱ ᱟᱹᱜᱩᱭ ᱯᱮ᱾ ᱟᱹᱣᱨᱤ ᱦᱚᱲᱚᱜ ᱟᱠᱚ, ᱟᱹᱣᱨᱤ ᱦᱚᱲᱚᱜ ᱟᱠᱚ, ᱦᱚᱲ ᱞᱮᱠᱷᱟᱱ ᱱᱟᱦᱟᱜ ᱫᱮᱠᱷᱟᱣ ᱟᱯᱮᱧ᱾ ᱪᱚᱞᱚ, ᱥᱟᱶᱛᱮ ᱛᱟᱦᱮᱱ ᱯᱮ, ᱫᱮᱠᱷᱟᱣ ᱟᱯᱮᱧ᱾ ᱮ, ᱪᱚᱞᱚ ᱨᱮ, ᱟᱞᱮ ᱨᱮᱱ ᱦᱤᱨᱳ ᱠᱚᱲᱟ ᱠᱚ, ᱪᱤᱠᱟᱹᱭᱮᱱᱟ ᱯᱮ? ᱟᱯᱮ ᱢᱟ ᱡᱷᱚᱛᱚ ᱛᱤᱸᱜᱩ ᱫᱚᱦᱚᱭᱮᱱ ᱛᱟᱯᱮ᱾ ᱦᱮᱸ? ᱪᱚᱞᱚ᱾ ᱮ, ᱱᱩᱠᱩ ᱞᱟᱡᱟᱣ ᱮᱱᱟ ᱠᱚ ᱱᱤᱛᱚᱜ ᱢᱟ᱾ ᱪᱚᱞᱚ, ᱥᱟᱵᱚᱜ ᱯᱮ ᱢᱤᱫᱴᱤᱡ ᱢᱤᱫᱴᱤᱡ᱾ ᱵᱩᱲᱦᱤ ᱠᱚ ᱛᱟᱱᱟ ᱥᱟᱵᱚᱜ ᱯᱮ, ᱠᱩᱲᱤ ᱡᱩᱫᱤ ᱞᱟᱡᱟᱜ ᱠᱟᱱᱟ ᱯᱮ᱾ ᱢᱟ ᱪᱚᱱᱫᱚᱱ ᱥᱮᱱᱚᱜ ᱫᱚ᱾ ᱦᱮᱸ? ᱡᱷᱚᱛᱚ ᱦᱚᱲ ᱜᱮᱛᱚ ᱵᱩᱠᱤᱝ ᱨᱮᱢᱟ ᱢᱮᱱᱟᱜ ᱠᱚᱣᱟ, ᱚᱠᱟ ᱨᱮᱫᱚ ᱥᱟᱵᱚᱜᱼᱟ? ᱵᱩᱠᱤᱝ ᱟᱯᱮ ᱪᱟᱵᱟᱜ ᱯᱮ ᱛᱚ, ᱪᱟᱞᱟᱜ ᱯᱮ ᱛᱚ ᱟᱜᱮ᱾ ᱦᱮᱸ? ᱱᱩᱠᱩ ᱢᱟ ᱞᱟᱡᱟᱣ ᱮᱱᱟ ᱠᱚ᱾ ᱟᱨ ᱱᱩᱭ ᱢᱟᱲᱟᱝ ᱫᱷᱟᱣ ᱨᱩᱣᱟᱹ ᱦᱚᱪᱚ ᱠᱟᱹᱫᱤᱧᱟ᱾ ᱫᱩ, ᱮᱱᱮᱡ ᱢᱮ᱾ ᱟᱨ ᱱᱚᱣᱟ ᱫᱷᱟᱨᱮ ᱧᱮᱞ ᱫᱟᱲᱮᱭᱟᱜ ᱯᱮ, ᱡᱟᱛᱨᱟ ᱦᱩᱭᱩᱜ ᱞᱟᱹᱜᱤᱫ᱾ ᱟᱨ ᱢᱟᱲᱟᱝ ᱫᱷᱟᱣ ᱚᱠᱟ ᱠᱚᱯᱮ ᱧᱮᱞ ᱟᱠᱟᱫ ᱯᱮ, ᱵᱷᱩᱛ ᱯᱚᱛᱟ ᱨᱮ ᱡᱟᱛᱨᱟ ᱦᱩᱭ ᱞᱮᱱᱟ, ᱚᱱᱟ ᱜᱚᱱᱰᱚᱜᱳᱞ ᱞᱮᱱᱟ᱾ ᱱᱚᱣᱟ ᱡᱟᱛᱨᱟ ᱜᱮ ᱮᱠᱪᱩᱭᱮᱞᱤ ᱱᱩᱠᱩᱣᱟᱜ ᱢᱟ ᱪᱮᱫ ᱦᱚᱸ ᱵᱷᱩᱞ ᱵᱟᱝ ᱛᱟᱦᱮᱸ ᱞᱮᱱᱟ, ᱠᱤᱱᱛᱩ ᱩᱱᱠᱩ ᱟᱹᱰᱤ ᱦᱟᱨᱠᱮᱛᱟ ᱠᱟᱱᱟ ᱠᱚ᱾ ᱠᱟᱹᱴᱤᱡ ᱪᱩᱞᱩᱝ ᱢᱚᱝᱜᱚᱞ, ᱱᱚᱰᱮ, ᱱᱚᱰᱮ, ᱱᱚᱰᱮ᱾ ᱟᱨ ᱱᱤᱭᱟᱹ ᱡᱟᱭᱜᱟ ᱫᱚ, ᱱᱚᱰᱮ ᱫᱚ ᱴᱤᱠᱚᱴ ᱫᱚ ᱛᱤᱱᱟᱹᱜ? 150 ᱴᱟᱠᱟ ᱟᱨ 200 ᱴᱟᱠᱟ᱾ ᱚᱱᱟ ᱵᱷᱩᱛ ᱯᱚᱛᱟ ᱨᱮᱢᱟ ᱯᱨᱚᱵᱞᱮᱢ ᱢᱟ ᱦᱩᱭ ᱞᱮᱱᱟ, ᱠᱤᱱᱛᱩ ᱡᱟᱦᱳᱠ᱾ First class. ᱦᱮᱸ? First class and first class, ᱦᱳᱭ, ᱯᱷᱟᱥᱴ ᱠᱞᱟᱥ ᱫᱚ ᱛᱟᱭᱱᱚᱢ ᱥᱮᱫ ᱨᱮ᱾ ᱟᱢ ᱧᱮᱞᱟᱢ ᱡᱟᱛᱨᱟ? ᱚᱠᱚᱭ, ᱤᱧ? ᱦᱚᱸ, ᱧᱮᱞ ᱜᱮ᱾ ᱟᱨᱮ, ᱟᱢ ᱦᱤᱞᱤ ᱟᱹᱰᱤ ᱫᱤᱱ ᱠᱷᱚᱱ ᱢᱮᱛᱟᱭ ᱜᱮ, ᱢᱟᱱᱮ, ᱫᱮᱠᱷᱟᱭ, ᱫᱮᱠᱷᱟᱭ᱾ ᱢᱟᱱᱮ, ᱱᱚᱝᱠᱟ ᱜᱮ ᱚᱠᱟ ᱨᱮᱪᱚ, ᱚᱠᱟ ᱡᱟᱦᱟᱸ ᱨᱮᱜᱮ ᱪᱟᱞᱟᱜ ᱠᱟᱱᱟᱞᱤᱧ, ᱭᱟ ᱛᱚ ᱚᱸᱰᱮ ᱜᱚᱱᱰᱚᱜᱳᱞᱚᱜ ᱠᱟᱱᱟ, ᱵᱟᱠᱷᱟᱱ ᱪᱤᱭᱟᱹᱨ ᱠᱚ ᱚᱪᱚᱜᱮᱜᱼᱟ ᱠᱚ, ᱵᱟᱝ ᱦᱩᱭᱩᱜ ᱠᱟᱱᱟ᱾ ᱫᱮᱠᱷᱤ, ᱱᱤᱭᱟᱹ ᱡᱚᱠᱷᱟ ᱱᱟᱜ ᱪᱟᱞᱟᱜ ᱟᱹᱞᱤᱧ ᱦᱟᱸᱜ ᱢᱤᱫ ᱡᱟᱭᱜᱟ, ᱵᱤᱴᱤ ᱦᱟᱥᱟᱬᱟ ᱞᱟᱹᱜᱤᱫ᱾ ᱱᱩᱠᱩ ᱢᱮᱛᱟ ᱠᱮᱫ ᱠᱚᱣᱟᱧ, "ᱥᱟᱵ ᱵᱟᱲᱟᱜ ᱯᱮ", ᱵᱩᱰᱷᱤ ᱢᱤᱫᱴᱤᱡ ᱠᱩᱲᱤ ᱜᱮ ᱯᱟᱸᱡᱟᱭᱮ ᱠᱟᱱᱟ ᱠᱚ, ᱵᱟᱠᱚ ᱥᱟᱵ ᱫᱟᱲᱮᱭᱟᱭ ᱠᱟᱱᱟ᱾ ᱦᱟᱹᱱᱤ, ᱦᱟᱹᱱᱤ᱾ ᱩᱱᱤ ᱧᱮᱞᱮ ᱜᱮᱭᱟᱭ, ᱡᱮᱛᱮ ᱠᱷᱚᱱ ᱤᱱᱥᱴᱟᱜᱨᱟᱢ ᱯᱷᱚᱞᱳᱣᱟᱨᱥ ᱧᱮᱞ ᱟᱠᱟᱫ ᱛᱟᱭ ᱟᱨ ᱥᱟᱵᱚᱜ ᱜᱮᱭᱟᱭ ᱛᱚ᱾ ᱮᱭ, ᱜᱚᱲᱚᱣᱟᱭ ᱯᱮ ᱨᱮ ᱠᱟᱹᱴᱤᱡ ᱪᱩᱞᱩᱝ ᱫᱩ᱾ ᱫᱩ, ᱥᱟᱵ ᱜᱚᱲᱚᱣᱟᱭ ᱯᱮ ᱠᱟᱹᱴᱤᱡ ᱪᱩᱞᱩᱝ, ᱥᱟᱵ ᱜᱚᱲᱚᱣᱟᱭ ᱯᱮ ᱫᱩ᱾ ᱟᱨ ᱩᱱᱠᱩ ᱨᱩ ᱵᱟᱞᱟ ᱦᱚᱸ ᱪᱮᱫᱠᱟ ᱪᱟᱞᱟᱜ ᱠᱟᱱᱟ ᱠᱚ, ᱦᱟᱱᱛᱮ ᱢᱤᱫ ᱡᱟᱭᱜᱟ, ᱦᱟᱱᱛᱮ ᱢᱤᱫ ᱡᱟᱭᱜᱟ᱾ ᱥᱤᱫᱷᱟᱹ ᱢᱤᱫ ᱡᱟᱭᱜᱟ᱾ ᱟᱨᱮ ᱦᱟᱱᱮ ᱦᱟᱱᱮ, ᱦᱟᱱᱟ ᱠᱚᱪᱟ ᱦᱟᱱᱮ᱾ ᱦᱳᱭ᱾ ᱢᱟᱱᱮ ᱧᱮᱞ ᱱᱚᱝᱠᱟ ᱠᱚ ᱪᱟᱞᱟᱜ ᱫᱚ ᱱᱚᱰᱮ ᱠᱷᱚᱱ ᱦᱟᱸᱰᱮ᱾ ᱟᱠᱚ ᱦᱚᱸ ᱴᱷᱤᱠ ᱥᱮ ᱵᱟᱠᱚ ᱫᱟᱲᱮᱭᱟᱜ ᱠᱟᱱᱟ ᱠᱚ᱾ ᱛᱟᱦᱞᱮ ᱮᱱᱮᱡ ᱜᱮᱭᱟᱢ ᱥᱮ ᱪᱮᱫ? ᱦᱮᱸ? ᱟᱨᱮ ᱵᱟᱵᱟ ᱨᱮ᱾ ᱚᱱᱛᱮ ᱠᱷᱚᱱ, ᱚᱱᱛᱮ ᱠᱷᱚᱱ᱾ ᱮ, ᱱᱚᱛᱮ ᱦᱤᱡᱩᱜ ᱯᱮ ᱠᱟᱹᱴᱤᱡ ᱪᱩᱞᱩᱝ᱾ ᱱᱚᱰᱮ ᱦᱤᱡᱩᱜ ᱢᱮ, ᱱᱚᱰᱮ ᱦᱤᱡᱩᱜ ᱢᱮ᱾ ᱠᱩᱲᱤ ᱥᱟᱞᱟᱜ ᱵᱟᱠᱚ ᱨᱚᱲ ᱠᱚᱣᱟ, ᱟᱯᱮᱭᱟᱜ ᱜᱮ ᱨᱚᱲ ᱨᱮᱠᱚᱨᱰ ᱠᱟᱜ ᱟᱹᱧ᱾ ᱟᱨ ᱯᱨᱩᱯᱷ ᱫᱮᱠᱷᱟᱭᱟ ᱥᱮ, ᱵᱟᱠᱷᱟᱱ ᱱᱟᱜ ᱟᱛᱚᱢ ᱱᱟᱜ ᱢᱮᱛᱟᱹᱧᱟ᱾ ᱦᱮᱸ, ᱤᱧ ᱥᱩᱨ ᱞᱮᱱᱤᱧ, ᱦᱚᱲ ᱠᱚ ᱥᱟᱺᱜᱤᱧ ᱱᱟ ᱠᱚ᱾ ᱦᱮᱸ? ᱤᱧ ᱥᱩᱨ ᱞᱮᱱᱤᱧ᱾ ᱦᱮᱸ, ᱱᱩᱭ ᱫᱚ ᱥᱩᱨ ᱟᱠᱟᱱᱟ᱾ ᱵᱟᱫᱟᱢ, ᱵᱟᱫᱟᱢ᱾ ᱮᱱᱮᱡ ᱢᱟ ᱡᱟᱦᱟᱸ ᱮᱱᱮᱡ ᱠᱮᱜᱼᱟ ᱞᱮ, ᱱᱩᱠᱩ ᱡᱚᱛᱚ ᱢᱟᱹᱭᱪᱟᱹ ᱜᱟᱹᱰᱤᱭᱟ ᱠᱚ, ᱪᱮᱫ ᱦᱚᱸ ᱮᱱᱮᱡ, ᱠᱷᱟᱹᱞᱤ ᱞᱟᱡᱟᱜ ᱠᱟᱱᱟ ᱠᱚ᱾ ᱟᱞᱮ ᱞᱮ ᱮᱱᱮᱡ ᱠᱟᱜᱼᱟ, ᱟᱞᱮ ᱮᱱᱮᱡ ᱠᱟᱜᱼᱟ᱾ ᱟᱢ ᱫᱚ ᱮᱱᱮᱡ ᱟᱠᱟᱫ? ᱦᱮᱸ᱾ ᱴᱷᱤᱠ ᱜᱮᱭᱟ ᱛᱟᱦᱞᱮ᱾ ᱟᱨ ᱱᱤᱛᱚᱜ ᱵᱷᱟᱹᱵᱤ ᱠᱮᱜᱼᱟ ᱞᱮ, ᱨᱮᱸᱜᱮᱡ ᱠᱮᱫ ᱞᱮᱭᱟ ᱛᱚ ᱪᱮᱫ ᱪᱤᱠᱟᱹᱭᱟᱞᱮ, ᱟᱫᱚ ᱱᱟᱭ᱾ ᱢᱚᱝᱜᱚᱞ ᱟᱢ ᱛᱩᱞᱩᱡ ᱵᱟᱹᱞᱤᱧ ᱮᱱᱮᱡ ᱟᱠᱟᱫᱼᱟ ᱪᱮᱫ ᱫᱚ᱾ ᱟᱞᱮ ᱫᱚᱞᱮ ᱮᱱᱮᱡ ᱟᱠᱟᱫᱼᱟ, ᱤᱧ ᱥᱟᱵ ᱟᱠᱟᱱᱟ᱾ ᱱᱟ, ᱱᱚᱰᱮ ᱢᱮᱱᱟᱜᱼᱟ, ᱱᱟ, ᱱᱟ᱾ ᱩᱱᱤ ᱜᱤᱰᱤ ᱠᱮᱜᱼᱟ᱾ ᱢᱤᱫᱴᱤᱡ ᱡᱚᱢ ᱠᱤᱱ ᱪᱮᱫ ᱞᱮᱠᱟ ᱢᱚᱴᱚᱱ ᱵᱩᱡᱷᱟᱹᱣ ᱮᱱᱟ᱾ ᱛᱚ ᱚᱱᱟ ᱜᱮ ᱪᱟᱹᱞᱩ ᱠᱟᱱᱟ ᱱᱟ, ᱱᱤᱛᱚᱜ ᱡᱚᱢ ᱵᱟᱲᱟ ᱠᱟᱛᱮ ᱰᱤᱥᱟᱭᱤᱰ ᱟᱞᱮ ᱪᱮᱫ ᱪᱤᱠᱟᱹᱭᱟᱞᱮ᱾ ᱚᱯᱷᱟᱨᱮᱜᱼᱟ ᱞᱮ, ᱟᱨ ᱵᱟᱠᱷᱟᱱ ᱟᱞᱮ ᱥᱟᱞᱟᱜ ᱨᱚᱯᱚᱲ ᱯᱮ ᱠᱟᱹᱴᱤᱡ ᱪᱩᱞᱩᱝ, ᱵᱟᱠᱷᱟᱱ ᱡᱟᱛᱨᱟ ᱴᱤᱠᱤᱴ ᱟᱞᱮ ᱛᱚᱨᱚᱯ ᱠᱷᱚᱱ ᱚᱯᱷᱟᱨ᱾ ᱭᱟ, ᱦᱚᱲ ᱫᱚ, ᱮᱭᱴᱷᱤ ᱨᱚᱠᱷᱤᱛᱚ, ᱮᱭᱴᱷᱤ ᱨᱚᱠᱷᱤᱛᱚ, ᱮᱭᱴᱷᱤ ᱨᱚᱠᱷᱤᱛᱚ᱾ ᱦᱚᱲ ᱫᱚ ᱡᱚᱢᱟ ᱠᱚ ᱠᱩᱲᱤ ᱠᱚ ᱥᱟᱞᱟᱜ, ᱟᱨ ᱱᱩᱠᱩ ᱟᱞᱮᱭᱟᱜ ᱱᱟᱥᱤᱵ ᱨᱮ ᱠᱩᱲᱤ ᱜᱮ ᱵᱟᱹᱪᱩᱜ ᱠᱚᱣᱟ᱾ ᱟᱞᱮ ᱨᱮ ᱪᱚᱞᱚ᱾ ᱛᱮᱦᱮᱧ ᱫᱚ ᱯᱟᱞᱮ ᱵᱷᱟᱜᱽᱭᱚ ᱜᱮ ᱱᱚᱝᱠᱟᱱ ᱛᱟᱞᱮᱭᱟ᱾ ᱪᱚᱞᱚ, ᱴᱷᱤᱠ ᱜᱮᱭᱟ, ᱟᱜᱮ ᱡᱚᱢ ᱞᱮᱜᱮ ᱵᱚᱱ, ᱛᱟᱯᱚᱨᱮ ᱵᱷᱤᱰᱤᱭᱳ ᱞᱮᱜᱮ ᱵᱚᱱ᱾ ᱱᱩᱠᱩ ᱧᱮᱞ ᱠᱚᱯᱮ, ᱠᱩᱲᱤ ᱠᱚ ᱯᱷᱮᱞ ᱟᱠᱟᱫ ᱠᱚᱣᱟ ᱜᱩᱯᱪᱩᱯ ᱡᱚᱢ ᱨᱮ᱾ ᱦᱮᱸ, ᱟᱫᱚ ᱵᱟᱠᱚ ᱨᱚᱲ ᱠᱷᱟᱱ ᱢᱟᱱᱮ ᱰᱤᱥᱟᱭᱤᱰ ᱞᱮᱱᱟ ᱱᱤᱱᱟᱹᱜ ᱠᱟᱛᱮ ᱵᱚᱱ ᱡᱚᱢᱟ, ᱠᱚ ᱡᱚᱢ ᱠᱮᱫ ᱛᱟᱠᱚ ᱟᱨ ᱠᱚ ᱞᱟᱹᱭᱮᱫᱼᱟ ᱠᱚ ᱟᱨᱦᱚᱸ ᱵᱚᱱ ᱡᱚᱢ ᱜᱮᱭᱟ᱾ ᱱᱚᱣᱟ ᱫᱚ ᱪᱮᱫ ᱠᱚ ᱡᱚᱢᱮᱜᱼᱟ ᱞᱮ ᱥᱮᱠᱮᱱᱰ ᱯᱷᱮᱡᱽ ᱨᱮ ᱠᱩᱲᱤᱭᱟᱜ ᱵᱷᱟᱜᱽ᱾ ᱚᱠᱚᱭ ᱠᱩᱲᱤ ᱠᱟᱱᱟ ᱨᱚᱲ ᱞᱮᱠᱷᱟᱱ ᱡᱚᱢ ᱦᱚᱪᱚ ᱠᱮᱠᱚᱣᱟ᱾ ᱵᱟᱝ, ᱤᱧ ᱫᱚ ᱵᱟᱹᱪᱩᱜ ᱤᱧᱟ, ᱤᱧ ᱫᱚ ᱠᱩᱲᱤ ᱵᱷᱟᱭ ᱠᱩᱲᱤᱧ ᱡᱚᱢ ᱜᱟᱛᱮᱭᱟ ᱤᱧᱟᱹᱜ ᱵᱷᱟᱜᱽ ᱫᱚ᱾ ᱛᱟᱦᱮᱸ ᱦᱚᱪᱚ, ᱟᱞᱚᱢ ᱢᱚᱪᱟ ᱠᱷᱚᱱ ᱞᱟᱹᱭ ᱦᱚᱪᱚ ᱞᱮᱭᱟ᱾ ᱡᱚᱢ ᱢᱟᱲᱟᱝ ᱨᱮ᱾ ᱦᱮᱸ? ᱡᱚᱢ ᱡᱚᱠᱷᱟ᱾ ᱦᱮᱸ᱾ ᱚᱠᱚᱭ ᱠᱚ ᱠᱩᱲᱤ ᱧᱮᱞ ᱠᱟᱱᱟ, ᱚᱠᱚᱭ ᱢᱤᱥ ᱜᱤᱰᱤ ᱠᱟᱜ ᱠᱟᱱᱟ᱾ ᱦᱮᱸ᱾ ᱚᱱᱟ ᱨᱚᱝᱜᱚ ᱨᱚᱝᱜᱚ ᱪᱮᱫᱟᱜ ᱯᱟᱲᱟᱜ ᱠᱟᱱᱟ ᱯᱷᱩᱪᱠᱟᱹ ᱵᱟᱲᱟᱭ ᱠᱟᱜ ᱯᱮ? ᱢᱟᱲᱟᱝ ᱨᱮᱜᱮ ᱚᱱᱠᱟᱱ ᱦᱚᱲ ᱛᱤᱸᱜᱩ ᱟᱠᱟᱱᱟ᱾ ᱢᱟᱱᱮ ᱚᱱᱛᱮ ᱠᱷᱚᱱᱟᱜ ᱠᱷᱟᱨᱟᱯ ᱠᱟᱛᱮ ᱦᱤᱡᱩᱜ ᱠᱟᱱᱟ᱾ ᱩᱱᱤ ᱦᱚᱲ ᱫᱚ ᱞᱟᱥᱴ ᱨᱮ ᱛᱤᱸᱜᱩᱭ ᱜᱮᱭᱟ ᱠᱟᱛᱷᱟ ᱫᱚ᱾ ᱵᱩᱡᱷᱟᱹᱣ ᱠᱟᱜ ᱯᱮ? ᱢᱟᱱᱮ ᱫᱚᱠᱟᱱᱟᱜ ᱫᱚ ᱵᱷᱩᱞ ᱵᱟᱹᱪᱩᱜᱼᱟ᱾ ᱢᱟᱢᱚ ᱛᱤᱸᱜᱩ ᱠᱟᱱᱟ, ᱚᱸᱰᱮ ᱜᱮ ᱵᱷᱩᱞ ᱛᱟᱵᱮ᱾ ᱢᱟᱱᱮ ᱚᱴᱳᱢᱮᱴᱤᱠ ᱚᱱᱟ ᱛᱤ ᱦᱤᱡᱩᱜ ᱛᱮᱜᱮ ᱨᱚᱝᱚᱜ ᱠᱟᱱᱟ ᱚᱱᱟ ᱫᱚ᱾ ᱛᱤᱱᱟᱹᱜ ᱵᱟᱡᱟᱜ ᱠᱟᱱᱟ ᱱᱤᱛᱚᱜ? ᱵᱟᱯ ᱨᱮ, ᱪᱮᱫ ᱠᱚ ᱟᱹᱜᱩ ᱠᱟᱜ ᱱᱚᱣᱟ ᱠᱚᱫᱚ? ᱦᱮᱸ? ᱵᱟᱯ ᱨᱮ, ᱵᱤᱴᱤ ᱞᱟᱹᱜᱤᱫ ᱟᱹᱜᱩ ᱠᱟᱜ ᱵᱮᱞᱩᱱ᱾ ᱦᱳᱭ, ᱢᱤᱫᱴᱤᱡ, ᱟᱹᱰᱤ ᱜᱟᱱ ᱦᱚᱲ ᱧᱮᱞ ᱟᱠᱟᱫ ᱠᱚᱣᱟᱹᱧ ᱡᱮ ᱵᱟᱵᱟ ᱛᱟᱠᱚ ᱤᱫᱤ ᱛᱚᱨᱟᱭ ᱜᱮᱭᱟ ᱠᱚ ᱟᱠᱚ ᱠᱩᱲᱤ ᱜᱤᱫᱽᱨᱟᱹ ᱞᱟᱹᱜᱤᱫ, ᱠᱚᱲᱟ ᱜᱤᱫᱽᱨᱟᱹ ᱞᱟᱹᱜᱤᱫ᱾ ᱛᱮᱦᱮᱧ ᱡᱚᱛᱚ ᱱᱚᱣᱟ ᱠᱤᱨᱤᱧᱮᱫ ᱛᱟᱦᱮᱱᱤᱧ, ᱢᱟᱱᱮ ᱵᱷᱤᱛᱤᱨ ᱨᱮ ᱢᱤᱫᱴᱤᱡ ᱟᱞᱜᱟ ᱜᱮ ᱢᱮᱦᱥᱩᱥ ᱦᱩᱭᱩᱜ ᱠᱟᱱ ᱛᱟᱦᱮᱱᱟ ᱡᱮ ᱱᱚᱣᱟ ᱨᱟᱹᱥᱠᱟᱹ ᱢᱤᱫᱴᱤᱡ ᱟᱞᱜᱟ ᱜᱮ ᱛᱟᱦᱮᱱ ᱜᱮᱭᱟ ᱡᱮ ᱜᱤᱫᱽᱨᱟᱹ ᱞᱟᱹᱜᱤᱫ ᱤᱫᱤ ᱛᱚᱨᱟᱭᱟᱢ᱾ ᱟᱨ ᱤᱧ ᱞᱟᱹᱜᱤᱫ ᱵᱟᱹᱦᱩ ᱢᱮᱱᱟᱭᱟ, ᱚᱱᱟ ᱩᱭᱦᱟᱹᱨ ᱟᱠᱟᱫ ᱥᱮ ᱜᱤᱫᱽᱨᱟᱹ ᱠᱟᱛᱷᱟ ᱠᱷᱟᱹᱞᱤ ᱩᱭᱦᱟᱹᱨ ᱟᱠᱟᱫ? ᱵᱟᱝ, ᱵᱟᱝ, ᱤᱱᱟᱹ ᱦᱚᱸ ᱵᱟᱝ ᱠᱷᱟᱨᱟᱯ ᱤᱱᱟᱹ᱾ ᱳ, ᱣᱟᱣ, ᱪᱮᱫ ᱨᱚᱠᱚᱡ ᱥᱮ? ᱦᱳᱭ᱾ ᱵᱟᱯ ᱨᱮ, ᱨᱚᱠᱚᱡ ᱠᱚ, ᱜᱚᱝᱜᱷᱟ ᱠᱚ, ᱟᱨ ᱱᱚᱣᱟ ᱫᱚ? ᱱᱚᱣᱟ ᱫᱚ ᱟᱢ ᱞᱟᱹᱜᱤᱫ ᱫᱚ, ᱜᱚᱝᱜᱷᱟ, ᱨᱚᱠᱚᱡ᱾ ᱟᱨ ᱱᱚᱣᱟ ᱦᱮᱸᱫᱮ ᱨᱮ? ᱱᱚᱣᱟ ᱫᱚ ᱤᱧ ᱞᱟᱹᱜᱤᱫ᱾ ᱵᱟᱯ ᱨᱮ ᱵᱟᱵᱟ, ᱫᱮ᱾ ᱱᱚᱣᱟ ᱫᱚ ᱟᱢ ᱥᱟᱵ ᱢᱮ, ᱥᱟᱵ ᱢᱮ᱾ ᱳ, ᱞᱟᱰᱩ᱾ Thank you. ᱦᱤᱡᱩᱜ ᱢᱮ, ᱱᱚᱣᱟ ᱱᱚᱰᱮ ᱫᱚᱦᱚᱭ ᱢᱮ, ᱨᱚᱠᱚᱡ ᱜᱚᱝᱜᱷᱟ ᱨᱮ ᱱᱚᱰᱮ ᱫᱚᱦᱚᱭ ᱢᱮ᱾ ᱟᱨ ᱚᱱᱟ ᱮᱢᱟᱭ ᱢᱮ᱾ ᱫᱮᱠᱷᱤ, ᱚᱠᱚᱭ ᱩᱱᱤ ᱠᱚᱭᱚᱜ ᱠᱟᱭ ᱪᱮ? ᱵᱟᱭ ᱪᱤᱱᱦᱟᱹᱧᱟ᱾ ᱟᱨ ᱱᱚᱜᱼᱚᱭ ᱤᱧ ᱫᱚ ᱱᱚᱰᱮ ᱪᱚᱸᱫᱟ ᱵᱟᱥᱟᱝ ᱵᱟᱹᱭᱥᱟᱹᱣ ᱞᱟᱹᱜᱤᱫ ᱤᱧ ᱨᱩᱴᱤ ᱠᱚ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱱᱛᱮ ᱨᱮ ᱤᱧ ᱢᱟ ᱦᱚᱸ ᱢᱮᱱᱟᱭ ᱜᱮᱭᱟᱭ᱾ ᱟᱨ ᱱᱚᱜᱼᱚᱭ ᱥᱤᱠᱲᱤᱡ᱾ ᱦᱮᱸ, ᱢᱤᱫᱴᱤᱡ᱾ ᱦᱮᱸ᱾ ᱚ᱾ ᱪᱮᱛᱟᱱ ᱨᱮ ᱟᱠᱟ ᱞᱮᱠᱷᱟᱱ ᱩᱱᱤ ᱧᱮᱞ ᱧᱟᱢᱟᱭ ᱱᱟᱦᱟᱜ ᱟᱹᱰᱤ ᱪᱚᱨᱚᱠ᱾ ᱪᱮᱫ ᱠᱟᱱᱟ ᱱᱚᱣᱟ ᱫᱚ? ᱵᱩᱡᱷᱟᱹᱣ ᱠᱮᱜᱼᱟᱢ? ᱦᱮᱸ? ᱪᱮᱫ ᱠᱟᱱᱟ ᱱᱚᱣᱟ ᱫᱚ? ᱦᱮᱸ? ᱳ, ᱠᱚᱭᱚᱜ ᱠᱟᱭ ᱯᱩᱨᱟᱹ᱾ ᱞᱟᱹᱭ, ᱤᱧ ᱞᱟᱹᱜᱤᱫ ᱫᱚ ᱪᱚᱠᱞᱮᱴ ᱵᱟᱝ ᱟᱹᱜᱩ ᱟᱠᱟᱫ ᱟᱢ ᱵᱟ? ᱟᱹᱲᱤᱥ ᱟᱠᱟᱱᱟ, ᱦᱳᱭ, ᱥᱟᱹᱨᱤ ᱠᱟᱛᱷᱟ, ᱵᱟᱢ ᱤᱫᱤ ᱠᱟᱫᱮᱭᱟ᱾ ᱟᱨ ᱜᱮᱥ ᱵᱟᱞᱟ ᱵᱮᱞᱩᱱ ᱵᱟᱝ ᱛᱟᱦᱮᱸ ᱞᱮᱱᱟ? ᱜᱮᱥ ᱵᱟᱞᱟ ᱵᱟᱝᱟ, ᱵᱟᱝ ᱛᱟᱦᱮᱸ ᱞᱮᱱᱟ ᱚᱸᱰᱮ᱾ ᱟᱪᱪᱷᱟ, ᱚᱱᱟ ᱫᱚ ᱵᱮᱥ ᱜᱮᱭᱟ ᱥᱮ ᱵᱮᱥ ᱵᱟᱝᱟ? ᱵᱮᱥ ᱞᱮᱠᱟ ᱛᱚᱞ ᱢᱮ᱾ ᱚᱠᱟ ᱜᱮᱥ ᱵᱟᱞᱟ ᱛᱚ? ᱦᱮᱸ? ᱚᱱᱟ ᱵᱮᱥ ᱵᱟᱝᱟ ᱯᱟᱨᱟ᱾ ᱵᱟᱝ ᱵᱷᱟᱹᱜᱤᱭᱟ ᱵᱟᱝ? ᱵᱟᱝ ᱵᱷᱟᱹᱜᱤᱭᱟ᱾ ᱦᱳᱭ᱾ ᱦᱚᱸ, ᱴᱷᱤᱠ ᱜᱮᱭᱟ᱾ ᱱᱚᱣᱟ ᱜᱮᱥᱮ? ᱠᱚᱭᱚᱜ ᱠᱟᱭ ᱛᱤᱱᱟᱹᱜ ᱪᱚᱨᱚᱠ᱾ ᱢᱟ ᱧᱮᱞ ᱢᱮ, ᱫᱮᱠᱷᱟᱢ ᱠᱟᱹᱱᱟᱹᱧ ᱟᱢ ᱦᱚᱸ᱾ ᱪᱚ, ᱫᱮᱠᱷᱟᱢ᱾ ᱧᱮᱞ ᱢᱮ, ᱪᱮᱠᱟ ᱠᱚᱭᱚᱜ ᱠᱟᱭ᱾ ᱪᱮᱫ ᱤᱭᱟᱹ? ᱪᱮᱫ ᱤᱭᱟᱹ? ᱛᱟᱦᱞᱮ ᱱᱚᱣᱟ ᱫᱚ ᱟᱵᱟᱨ ᱪᱮᱫ ᱠᱤᱱ ᱟᱹᱜᱩ ᱟᱹᱫᱤᱧᱟ ᱠᱤᱱ? ᱟᱯᱮᱞ? ᱦᱳᱭ, ᱟᱯᱮᱞ᱾ ᱟᱯᱮᱞ ᱵᱮᱞᱩᱱ᱾ ᱚᱱᱟᱜᱮ ᱡᱟᱶᱟᱭ ᱢᱮᱛᱟᱭ ᱠᱟᱹᱱᱟᱹᱧ, ᱯᱩᱨᱟᱹ ᱜᱤᱫᱽᱨᱟᱹ ᱞᱟᱹᱜᱤᱫ ᱩᱭᱦᱟᱹᱨ ᱠᱟᱛᱮ ᱟᱹᱜᱩ ᱠᱟᱭ, ᱧᱮᱞ ᱢᱮ᱾ ᱢᱚᱡᱟ ᱵᱩᱡᱷᱟᱹᱣ ᱠᱮᱜᱼᱟ ᱵᱮᱱ? ᱯᱷᱟᱥᱴ ᱯᱷᱟᱥᱴ ᱟᱹᱜᱩᱭᱟ ᱛᱚ, ᱟᱨ ᱠᱟᱹᱴᱤᱡ ᱥᱮᱬᱟ ᱞᱮᱠᱷᱟᱱ ᱯᱩᱛᱩᱞ ᱠᱚ ᱟᱹᱜᱩᱭᱟ, ᱠᱷᱮᱞᱱᱟ ᱠᱚ ᱟᱹᱜᱩᱭᱟ᱾ ᱜᱤᱫᱽᱨᱟᱹ ᱠᱚ ᱵᱟᱠᱚ ᱛᱟᱦᱮᱱᱟ᱾ ᱱᱤᱛᱚᱜ ᱫᱚ ᱜᱤᱫᱽᱨᱟᱹ ᱢᱮᱱᱟᱜ ᱠᱚᱣᱟ, ᱡᱟᱦᱟᱱᱟᱜ ᱠᱷᱮᱞᱱᱟ ᱠᱚ ᱧᱟᱢ ᱞᱮᱠᱷᱟᱱ ᱜᱮ ᱦᱟᱯᱮᱧ ᱤᱫᱤ ᱛᱚᱨᱟᱭ ᱜᱮ ᱵᱤᱴᱤ᱾ ᱟᱹᱜᱩ ᱛᱚᱨᱟ ᱜᱮ᱾ ᱩᱱᱤ ᱦᱚᱸ ᱠᱚᱭᱚᱜ ᱠᱟᱭ᱾ ᱩᱱᱤ ᱦᱚᱸ ᱱᱟᱣᱟ ᱜᱮ ᱧᱮᱞ ᱠᱟᱛᱮ ᱞᱟᱹᱭᱟ, "ᱪᱮᱫ ᱡᱤᱱᱤᱥ ᱠᱟᱱᱟ ᱱᱚᱣᱟ ᱫᱚ?" ᱠᱚᱭᱚᱜ ᱛᱷᱤᱨ ᱠᱟᱜᱼᱟ᱾ ᱦᱳᱭ᱾ ᱟᱦᱟ ᱦᱟ ᱦᱟ᱾ ᱛᱤᱱᱟᱹᱜ ᱪᱚᱨᱚᱠ ᱠᱷᱮᱞᱟᱭ, ᱧᱮᱞ ᱛᱟᱵᱚᱱ ᱯᱮ᱾ ᱪᱮᱛᱟᱱ ᱨᱮ ᱟᱡ ᱵᱟᱵᱟ ᱵᱮᱞᱩᱱ ᱟᱠᱟ ᱟᱠᱟᱫᱮᱭᱟᱭ ᱟᱨ ᱱᱤᱛᱚᱜ ᱱᱚᱣᱟ, ᱚᱱᱟ ᱥᱟᱵ ᱥᱟᱱᱟᱭᱮ ᱠᱟᱱᱟ ᱢᱚᱱᱮ ᱦᱚᱭ᱾ ᱳ, ᱪᱮᱫ? ᱪᱮᱫ ᱪᱤᱠᱟᱹ ᱠᱟᱱᱟ? ᱪᱮᱫᱟᱜ ᱦᱩᱲᱤ ᱠᱟᱢ? ᱦᱮᱸ? ᱟᱪᱪᱷᱟ, ᱦᱤᱡᱩᱜ ᱠᱟᱹᱱᱟᱹᱧ, ᱦᱤᱡᱩᱜ ᱠᱟᱹᱱᱟᱹᱧ, ᱦᱤᱡᱩᱜ ᱠᱟᱹᱱᱟᱹᱧ᱾ ᱛᱚ ᱪᱚᱞᱚ, ᱧᱮᱞᱮᱜᱼᱟ ᱯᱮ ᱛᱚ, ᱵᱤᱴᱤ ᱢᱟ ᱪᱮᱠᱟ ᱨᱟᱜᱮᱜᱼᱟᱭ᱾ ᱟᱨ ᱡᱟᱹᱥᱛᱤ ᱨᱚᱲ ᱦᱚᱸ ᱵᱟᱹᱞᱤᱧ ᱫᱟᱲᱮᱭᱟᱜᱼᱟ ᱞᱤᱧ, ᱵᱤᱴᱤ ᱚᱱᱠᱟ ᱨᱟᱜ ᱞᱮᱠᱷᱟᱱ᱾ ᱟᱨ ᱡᱟᱦᱟᱸᱭ ᱥᱟᱞᱟᱜ ᱠᱟᱹᱴᱤᱡ ᱪᱩᱞᱩᱝ ᱨᱚᱯᱚᱲ ᱦᱚᱸ ᱵᱟᱭ ᱦᱚᱪᱚᱧᱟ ᱩᱱᱤ ᱱᱟᱹᱭ᱾ ᱛᱚ ᱴᱷᱤᱠ ᱜᱮᱭᱟ, ᱱᱚᱝᱠᱟ ᱜᱮ, ᱱᱚᱝᱠᱟ ᱦᱩᱰᱤᱧ ᱥᱟ ᱢᱤᱫᱴᱤᱡ ᱵᱷᱤᱰᱤᱭᱳ ᱛᱟᱦᱮᱸ ᱞᱮᱱᱟ᱾ ᱟᱨ ᱚᱠᱟ ᱥᱮᱱ ᱦᱚᱸ ᱱᱩᱭ ᱢᱟ, ᱱᱩᱠᱤᱱ ᱢᱟ ᱵᱟᱹᱠᱤᱱ ᱥᱮᱱ ᱫᱟᱲᱮᱭᱟᱜ ᱠᱟᱱᱟ ᱠᱤᱱ᱾ ᱦᱳᱭ᱾ ᱟᱨ ᱱᱚᱣᱟ ᱡᱚᱢ ᱡᱚᱢ ᱛᱮ ᱱᱤᱛᱚᱜ ᱢᱩᱪᱟᱹᱫᱮᱜᱼᱟᱭ ᱱᱟᱦᱟᱜ᱾ ᱟᱢ ᱥᱟᱵ ᱢᱮ ᱠᱟᱹᱴᱤᱡ ᱱᱚᱣᱟ ᱛᱮ᱾ ᱦᱳᱭ᱾ ᱢᱩᱪᱟᱹᱫ ᱢᱮ᱾ ᱟᱨ ᱩᱱᱤ ᱵᱟᱭ ᱫᱟᱲᱮᱭᱟᱜᱼᱟᱭ᱾ ᱛᱚ ᱫᱮᱠᱷᱟᱣ ᱵᱚᱱ ᱱᱟ ᱱᱮᱠᱥᱴ ᱵᱷᱤᱰᱤᱭᱳ ᱨᱮ᱾ ᱟᱥᱟᱭ ᱤᱧ ᱵᱷᱤᱰᱤᱭᱳ ᱠᱩᱥᱤᱭᱟᱜ ᱯᱮ, ᱱᱚᱝᱠᱟ ᱜᱮ ᱦᱩᱰᱤᱧ ᱦᱩᱰᱤᱧ ᱵᱞᱚᱜ ᱱᱟᱦᱟᱜ ᱧᱟᱢᱟ ᱯᱮ ᱱᱤᱛᱚᱜ᱾ ᱟᱨ ᱵᱤᱴᱤ ᱛᱟᱹᱠᱤᱱ ᱢᱟ ᱵᱟᱹᱠᱤᱱ ᱥᱮᱱ ᱫᱟᱲᱮᱭᱟᱜ ᱠᱟᱱᱟ ᱠᱤᱱ ᱚᱠᱟ ᱥᱮᱱ ᱦᱚᱸ, ᱤᱧ ᱜᱮ ᱮᱠᱞᱟ᱾ ᱵᱮᱥ ᱵᱟᱝ ᱵᱩᱡᱷᱟᱹᱜ ᱠᱟᱱᱟ, ᱛᱟᱦᱚᱸ ᱪᱟᱞᱟᱜ ᱜᱮ ᱦᱩᱭᱩᱜ ᱠᱟᱱᱟ᱾ ᱛᱚ ᱫᱮᱠᱷᱟᱣ ᱵᱚᱱ ᱱᱟ ᱱᱮᱠᱥᱴ ᱵᱷᱤᱰᱤᱭᱳ ᱨᱮ, ᱛᱟᱺᱜᱤ ᱨᱮ ᱛᱟᱦᱮᱱ ᱛᱟᱵᱚᱱ ᱯᱮ᱾ ᱟᱥᱟᱭ ᱤᱧ ᱵᱮᱥ ᱨᱮ ᱛᱟᱦᱮᱸ ᱠᱚᱜᱼᱟ ᱯᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱤᱧ ᱛᱚᱨᱚᱯ ᱠᱷᱚᱱ᱾